ᱛᱮᱦᱮᱧ ᱫᱚ ᱟᱡ ᱜᱤᱧ ᱠᱩᱞᱮ ᱠᱟᱱᱟ ᱵᱟᱡᱟᱨ᱾ ᱛᱚ ᱱᱮ ᱵᱟᱡᱟᱨ ᱟᱹᱜᱩᱭ ᱢᱮ᱾ ᱪᱮᱫ ᱮᱢ ᱟᱹᱜᱩᱭᱟ ᱞᱟᱹᱭ ᱢᱮᱥᱮ? ᱪᱟᱞᱟᱜ ᱠᱟᱱ ᱫᱚ᱾ ᱦᱟᱹᱠᱩᱧ ᱟᱹᱜᱩ ᱠᱚᱣᱟ, ᱦᱟᱹᱠᱩ᱾ ᱦᱟᱹᱠᱩ ᱟᱨ ᱪᱮᱫ ᱮᱢ ᱟᱹᱜᱩᱭᱟ? ᱦᱟᱹᱠᱩ ᱟᱨ ᱪᱮᱫ? ᱥᱟᱱᱟᱢ ᱠᱚᱜᱮ ᱡᱚᱦᱟᱨ, ᱥᱟᱶᱛᱮ ᱥᱟᱹᱜᱩᱱ ᱥᱮᱛᱟᱜ᱾ ᱟᱨ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱟᱹᱧ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱱᱟᱯᱟᱭ ᱜᱮ ᱢᱤᱱᱟᱹᱧᱟ᱾ ᱟᱨ ᱱᱟᱯᱟᱭ ᱨᱮᱜᱮ ᱛᱟᱦᱮᱱ ᱛᱟᱵᱚᱱ ᱯᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱛᱮᱦᱮᱧᱟᱜ ᱚᱭᱮᱫᱟᱨ ᱫᱚ ᱯᱩᱨᱟᱹ ᱢᱮᱜᱷᱞᱟ ᱢᱮᱜᱷᱞᱟ ᱟᱠᱟᱫᱟᱭ᱾ ᱛᱚ ᱱᱤᱛᱚᱜ ᱵᱟᱡᱟᱜ ᱠᱟᱱᱟ 7:30᱾ ᱛᱚ 7:30 ᱠᱷᱚᱱᱟᱜ ᱜᱮ ᱤᱧ ᱵᱞᱚᱜ ᱤᱧ ᱥᱴᱟᱨᱴ ᱮᱫᱟ᱾ ᱛᱚ ᱪᱚᱞᱚ ᱛᱚᱵᱮ ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ᱾ ᱛᱚ ᱛᱮᱦᱮᱧᱟᱜ ᱫᱤᱱ ᱨᱮ ᱪᱮᱫ ᱠᱚ ᱪᱤᱠᱟᱹ ᱦᱩᱭᱩᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱ ᱜᱮ, ᱛᱤᱱᱟᱹᱜ ᱪᱮᱦᱨᱟ ᱥᱟᱜᱮᱱ ᱠᱟᱱᱟ ᱥᱟᱠᱟᱢ ᱠᱚ, ᱡᱷᱚᱛᱚ ᱱᱟᱣᱟ ᱱᱟᱣᱟ ᱥᱟᱜᱮᱱ ᱥᱟᱠᱟᱢ᱾ ᱛᱚ ᱟᱹᱰᱤ ᱪᱮᱦᱨᱟ ᱧᱮᱞᱚᱜ ᱠᱟᱱᱟ ᱫᱟᱨᱮ ᱠᱚ᱾ ᱛᱚ ᱢᱚᱱᱮ ᱡᱤᱣᱤ ᱠᱚ ᱞᱟᱲᱮᱡ ᱩᱛᱟᱹᱨᱚᱜ ᱛᱟᱢᱟ ᱱᱚᱜᱼᱚ ᱱᱚᱝᱠᱟ ᱫᱟᱨᱮ ᱠᱚ ᱧᱮᱞ ᱠᱟᱛᱮ᱾ ᱛᱚ ᱜᱚᱴᱟ ᱜᱮ ᱥᱚᱵᱩᱡ ᱜᱮ ᱟᱨ ᱟᱹᱰᱤ ᱪᱮᱦᱨᱟ ᱧᱮᱞᱚᱜ ᱠᱟᱱᱟ ᱱᱚᱣᱟ ᱥᱟᱠᱟᱢ ᱠᱚ, ᱯᱩᱨᱟᱹ ᱵᱟᱞᱮ ᱜᱮᱭᱟ ᱡᱷᱚᱛᱚ ᱥᱟᱠᱟᱢ᱾ ᱛᱚ ᱟᱹᱰᱤ ᱪᱮᱦᱨᱟ᱾ ᱛᱚ ᱱᱚᱜᱼᱚᱭ ᱛᱮᱦᱮᱧᱟᱜ ᱚᱭᱮᱫᱟᱨ ᱫᱚᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱨᱤᱢᱤᱞ ᱨᱤᱢᱤᱞ ᱠᱟᱫᱟᱭ, ᱦᱮᱸ, ᱯᱩᱨᱟᱹ ᱢᱮᱜᱷᱞᱟ᱾ ᱟᱨ ᱫᱟᱜ ᱫᱟᱲᱮᱭᱟᱜᱼᱟᱭ ᱦᱳᱭᱛᱳ, ᱛᱚ ᱫᱟᱜ ᱞᱮᱱᱠᱷᱟᱱᱮ ᱵᱷᱟᱜᱮᱜᱼᱟ᱾ ᱡᱷᱚᱛᱚ ᱦᱚᱲ ᱜᱮᱵᱚᱱ ᱠᱷᱚᱡᱚᱜᱼᱟ ᱡᱟᱛᱮ ᱫᱟᱜᱽ ᱢᱟᱭ, ᱪᱮᱫᱟᱜ ᱥᱮ ᱟᱹᱰᱤ ᱫᱤᱱ ᱠᱷᱚᱱᱟᱜ ᱟᱹᱣᱨᱤ ᱫᱟᱜᱟᱭ ᱟᱨ ᱠᱩᱧ ᱨᱮᱱᱟᱜ ᱫᱟᱜ ᱠᱚ ᱟᱸᱡᱮᱫ ᱪᱟᱵᱟᱜ ᱠᱟᱱᱟ᱾ ᱟᱨ ᱱᱚᱜᱼᱚᱭ ᱥᱤᱛᱩᱝ ᱮᱫᱟᱭ, ᱠᱷᱩᱵ ᱜᱚᱨᱚᱢ ᱢᱟᱱᱮ᱾ ᱛᱚ ᱪᱚᱞᱚ ᱛᱚᱵᱮ ᱢᱟᱲᱟᱝ ᱥᱮᱫ ᱧᱮᱞ ᱤᱫᱤ ᱛᱟᱵᱚᱱ ᱯᱮ᱾ ᱟᱨ ᱛᱮᱦᱮᱧ ᱫᱚ ᱨᱚᱵᱤᱵᱟᱨ ᱠᱟᱱᱟ, ᱛᱚ ᱨᱚᱵᱤᱵᱟᱨ ᱫᱤᱱ ᱨᱮ ᱪᱮᱫ ᱠᱚ ᱪᱤᱠᱟᱹ ᱦᱩᱭᱩᱜ ᱠᱟᱱᱟ ᱦᱟᱸᱜ, ᱛᱚ ᱪᱚᱞᱚ ᱟᱨ ᱡᱷᱚᱛᱚ ᱦᱚᱲ ᱜᱮ ᱵᱷᱤᱰᱤᱭᱳ ᱨᱮ ᱡᱚᱲᱟᱣ ᱛᱟᱦᱮᱱ ᱛᱟᱵᱚᱱ ᱯᱮ᱾ ᱛᱚ ᱛᱮᱦᱮᱧ ᱫᱚ ᱨᱚᱵᱤᱵᱟᱨ ᱠᱟᱱᱟ ᱟᱨ ᱫᱤᱱ ᱜᱮ ᱤᱧ ᱜᱤᱧ ᱵᱟᱡᱟᱨ ᱟᱹᱜᱩᱭᱟ᱾ ᱛᱚ ᱛᱮᱦᱮᱧ ᱫᱚ ᱟᱡ ᱜᱤᱧ ᱠᱩᱞᱮ ᱠᱟᱱᱟ ᱵᱟᱡᱟᱨ᱾ ᱛᱚ ᱱᱮ ᱵᱟᱡᱟᱨ ᱟᱹᱜᱩᱭ ᱢᱮ᱾ ᱪᱮᱫ ᱮᱢ ᱟᱹᱜᱩᱭᱟ ᱞᱟᱹᱭ ᱢᱮᱥᱮ? ᱪᱟᱞᱟᱜ ᱠᱟᱱ ᱫᱚ᱾ ᱦᱟᱹᱠᱩᱧ ᱟᱹᱜᱩ ᱠᱚᱣᱟ, ᱦᱟᱹᱠᱩ᱾ ᱦᱟᱹᱠᱩ ᱟᱨ ᱪᱮᱫ ᱮᱢ ᱟᱹᱜᱩᱭᱟ? ᱦᱟᱹᱠᱩ ᱟᱨ ᱪᱮᱫ? ᱟᱲᱟᱜ ᱠᱚ ᱟᱹᱜᱩᱭ ᱢᱮ, ᱟᱨ ᱯᱮᱸᱭᱟᱡᱽ ᱵᱟᱹᱱᱩᱜᱼᱟ, ᱯᱮᱸᱭᱟᱡᱽ ᱟᱹᱜᱩ ᱛᱚᱨᱟᱭ ᱢᱮ᱾ ᱛᱚ ᱫᱤᱱ ᱜᱮ ᱤᱧ ᱜᱤᱧ ᱵᱟᱡᱟᱨᱟ, ᱟᱨ ᱛᱮᱦᱮᱧ ᱫᱚ ᱪᱷᱩᱴᱤ ᱫᱤᱱ ᱠᱟᱱᱟ, ᱛᱚ ᱵᱟᱲᱟᱭ ᱜᱮᱭᱟ ᱯᱮ ᱛᱮᱦᱮᱧ ᱫᱚ ᱨᱚᱵᱤᱵᱟᱨ, ᱟᱨ ᱚᱱᱟ ᱠᱷᱟᱹᱛᱤᱨ ᱪᱟᱞᱟᱣ ᱮᱱᱟᱭ᱾ ᱛᱚ ᱛᱮᱦᱮᱧ ᱫᱚ ᱛᱚ ᱵᱟᱡᱟᱨ ᱠᱷᱚᱱᱮ ᱨᱩᱣᱟᱹᱲ ᱦᱮᱡ ᱮᱱᱟ, ᱛᱚ ᱫᱮᱠᱷᱤ ᱪᱮᱫ ᱠᱚᱭ ᱟᱹᱜᱩ ᱠᱟᱫᱟ᱾ ᱛᱚ ᱛᱤᱥ ᱦᱚᱸ ᱵᱟᱭ ᱵᱟᱡᱟᱨᱟ, ᱛᱚ ᱥᱚᱢᱚᱭ ᱵᱟᱝ ᱛᱟᱦᱮᱱ ᱛᱟᱭᱟ, ᱛᱚ ᱚᱱᱟᱛᱮ ᱵᱟᱭ ᱵᱟᱡᱟᱨᱟ, ᱵᱟᱡᱟᱨ ᱵᱟᱭ ᱪᱟᱞᱟᱜ ᱜᱮᱭᱟ᱾ ᱛᱚ ᱤᱧ ᱜᱤᱧ ᱵᱟᱡᱟᱨ ᱛᱟᱞᱮᱭᱟ᱾ ᱟᱨ ᱪᱚᱞᱚ ᱵᱚᱱ ᱧᱮᱞ ᱞᱮᱜᱮ ᱪᱮᱫ ᱠᱚᱭ ᱟᱹᱜᱩ ᱠᱟᱫᱟ᱾ ᱢᱤᱫᱴᱟᱝ ᱮᱢ ᱢᱮᱛᱟᱭ ᱠᱷᱟᱱ ᱢᱤᱫᱴᱟᱝ ᱟᱹᱜᱩᱭᱟ᱾ ᱛᱚ ᱫᱮᱠᱷᱤ, ᱛᱮᱦᱮᱧ ᱫᱚ ᱫᱮᱠᱷᱤ ᱴᱷᱤᱠ ᱴᱷᱟᱠ ᱟᱹᱜᱩ ᱠᱟᱫᱟᱭ ᱥᱮ ᱵᱟᱝ᱾ ᱟᱢ ᱫᱚ ᱪᱤᱠᱟᱹᱜ ᱠᱟᱱᱟᱢ ᱤᱧᱟᱹᱜ ᱛᱟᱭᱚᱢ ᱨᱮᱫᱚ? ᱠᱟᱲᱫᱤ ᱟᱲᱟᱜ ᱮ ᱟᱹᱜᱩ ᱠᱟᱫᱟ, ᱫᱮᱠᱷᱤ ᱪᱮᱫ ᱮ ᱟᱹᱜᱩ ᱠᱟᱫᱟ᱾ ᱩᱱᱠᱩ ᱦᱟᱹᱠᱩᱭ ᱟᱹᱜᱩ ᱟᱠᱟᱫ ᱠᱚᱣᱟ, ᱯᱮᱸᱭᱟᱡᱽ ᱮ ᱟᱹᱜᱩ ᱠᱟᱫᱟ᱾ ᱱᱩᱠᱩ ᱫᱚ ᱛᱤᱱᱟᱹᱜ ᱨᱮᱱ ᱦᱟᱹᱠᱩ ᱠᱟᱱᱟ ᱠᱚ? ᱦᱮᱸ, 50 ᱴᱟᱠᱟ ᱨᱮᱱ ᱦᱟᱹᱠᱩ᱾ ᱛᱚ ᱱᱩᱠᱩ ᱟᱨ ᱯᱮᱸᱭᱟᱡᱽ ᱮ ᱟᱹᱜᱩ ᱠᱟᱫᱟ, ᱟᱨ ᱵᱟᱹᱠᱤ ᱥᱚᱵᱽᱡᱤ ᱠᱚᱫᱚ ᱢᱮᱱᱟᱜᱼᱟ, ᱴᱚᱢᱮᱴᱳ ᱯᱷᱚᱢᱮᱴᱳ ᱠᱚᱫᱚ ᱡᱷᱚᱛᱚ ᱜᱮ ᱢᱮᱱᱟᱜᱼᱟ, ᱟᱹᱞᱩ ᱠᱚᱫᱚ᱾ ᱛᱚ ᱪᱷᱩᱴᱤ ᱫᱤᱱ ᱨᱮᱦᱚᱸ ᱠᱳᱱᱳ ᱥᱟᱱᱛᱤ ᱵᱟᱝ, ᱛᱚ ᱟᱨᱚ ᱠᱟᱹᱢᱤ ᱜᱮ ᱵᱮᱥᱤᱜᱼᱟ, ᱦᱟᱱᱟ ᱱᱟᱣᱟ ᱪᱮᱫ ᱠᱚᱪᱚ ᱥᱟᱯᱷᱟ ᱥᱟᱹᱯᱷᱤ, ᱛᱚ ᱚᱱᱠᱟ ᱛᱮᱜᱮ ᱥᱚᱢᱚᱭ ᱠᱚ ᱪᱟᱵᱟᱜ ᱠᱟᱱᱟ᱾ ᱵᱟᱹᱵᱩ ᱦᱚᱸ ᱟᱹᱣᱨᱤᱧ ᱛᱩᱯᱩᱭᱮᱭᱟ, ᱟᱨ ᱚᱱᱟ ᱠᱟᱹᱴᱤᱡ ᱡᱚᱵᱽᱨᱟ ᱠᱚ ᱢᱮᱱᱟᱜᱼᱟ, ᱚᱱᱟ ᱠᱚ ᱠᱟᱹᱴᱤᱡ ᱤᱧ ᱟᱛᱟᱨ ᱜᱚᱫ ᱠᱟᱜᱼᱟ᱾ ᱛᱚ ᱛᱮᱦᱮᱧ ᱜᱮ ᱵᱷᱟᱜᱮ ᱞᱮᱠᱟ ᱢᱟᱱᱮ ᱯᱚᱨᱤᱥᱠᱟᱨ ᱨᱮᱱᱟᱜ ᱫᱚ ᱴᱟᱭᱤᱢ, ᱮᱢᱱᱤ ᱫᱤᱱ ᱨᱮᱫᱚ ᱦᱚᱨᱚᱵᱚᱨᱚ ᱤᱥᱤᱱ ᱵᱟᱥᱟᱝ ᱦᱩᱭᱩᱜᱼᱟ ᱛᱚ᱾ ᱛᱚ ᱱᱚᱜᱼᱚᱭ ᱤᱧ ᱡᱷᱚᱛᱚ ᱠᱤᱪᱷᱩ ᱱᱚᱰᱮ ᱱᱚᱝᱨᱟ ᱡᱚᱜ ᱡᱟᱣᱨᱟ ᱠᱟᱛᱮᱧ ᱟᱛᱟᱨᱟᱜ ᱠᱟᱱᱟ᱾ ᱟᱨ ᱠᱮᱢᱮᱨᱟ ᱴᱟᱜ ᱯᱮ ᱧᱮᱞ ᱫᱟᱲᱮᱭᱟᱜ ᱠᱟᱱ ᱜᱮᱭᱟ, ᱠᱟᱹᱴᱤᱡ ᱡᱷᱟᱯᱥᱟ ᱡᱷᱟᱯᱥᱟ ᱧᱮᱞᱚᱜ ᱠᱟᱱᱟ᱾ ᱛᱚ ᱵᱟᱹᱵᱩ ᱛᱩᱞᱟᱹᱣ ᱠᱟᱫᱤᱧᱟᱭ ᱟᱨ ᱩᱱᱤᱜᱤᱧ ᱢᱮᱛᱟᱫᱮ ᱛᱟᱦᱮᱸᱜ ᱡᱮ ᱵᱷᱤᱰᱤᱭᱳᱧ ᱢᱮ᱾ ᱛᱚ ᱜᱤᱫᱽᱨᱟᱹ ᱦᱚᱲ ᱩᱱᱟᱹᱜ ᱵᱟᱭ ᱵᱟᱲᱟᱭᱟ, ᱛᱚ ᱪᱚᱞᱚ ᱮᱰᱡᱟᱥᱴ ᱠᱟᱛᱮ ᱧᱮᱞ ᱠᱟᱛᱟ ᱵᱚᱱ ᱯᱮ᱾ ᱛᱚ ᱜᱤᱫᱽᱨᱟᱹ ᱦᱚᱲ ᱢᱟ ᱩᱱᱟᱹᱜ ᱵᱟᱭ ᱵᱟᱲᱟᱭᱟ᱾ ᱦᱩᱭᱱᱟ ᱢᱟ᱾ ᱛᱚ ᱱᱚᱝᱨᱟ ᱠᱚᱦᱚᱸ ᱥᱟᱯᱷᱟ ᱥᱟᱹᱯᱷᱤ ᱦᱩᱭᱱᱟ, ᱛᱚ ᱧᱮᱞ ᱫᱟᱲᱮᱭᱟᱜ ᱜᱮᱭᱟ ᱯᱮ᱾ ᱟᱨ ᱛᱮᱦᱮᱧ ᱫᱚ ᱢᱟᱱᱮ ᱚᱠᱟ ᱞᱮᱠᱟ ᱪᱚ ᱜᱚᱨᱚᱢ ᱠᱟᱱᱟ, ᱢᱟᱱᱮ ᱵᱮᱥᱤ ᱵᱟᱭ ᱥᱤᱛᱩᱝ ᱠᱟᱫᱟ ᱥᱮ, ᱢᱟᱱᱮ ᱢᱮᱜᱷᱞᱟ ᱢᱮᱜᱷᱞᱟ ᱠᱟᱫᱟᱭ ᱚᱠᱟ ᱞᱮᱠᱟ ᱪᱚ, ᱛᱚ ᱠᱷᱩᱵ ᱜᱚᱨᱚᱢ ᱵᱩᱡᱷᱟᱹᱜ ᱠᱟᱱᱟ᱾ ᱛᱚ ᱪᱚᱞᱚ ᱛᱩᱯᱩᱭ ᱞᱮᱱ ᱜᱮ, ᱛᱟᱨᱯᱚᱨᱮ ᱟᱨᱦᱚᱸ ᱵᱚᱱ ᱧᱟᱯᱟᱢᱟ᱾ ᱦᱮᱞᱳ ᱜᱟᱛᱮ ᱠᱚ, ᱥᱟᱹᱜᱩᱱ ᱛᱟᱨᱟᱥᱤᱧ ᱥᱟᱱᱟᱢ ᱠᱚᱜᱮ᱾ ᱟᱨ ᱮᱱᱟᱝ ᱛᱤᱠᱤᱱ ᱵᱮᱲᱟ ᱫᱚ ᱢᱟᱱᱮ ᱠᱟᱹᱢᱤ ᱵᱟᱲᱟ ᱛᱮᱜᱮ ᱟᱹᱰᱤ ᱫᱮᱨᱤᱭᱮᱱᱟ᱾ ᱛᱚ ᱵᱩᱡᱷᱟᱹᱣᱮᱫ ᱜᱮᱭᱟ ᱯᱮ, ᱨᱚᱵᱤᱵᱟᱨ ᱫᱚ ᱢᱟᱱᱮ ᱤᱥᱤᱱ ᱵᱟᱥᱟᱝ ᱛᱮᱦᱚᱸ ᱫᱮᱨᱤ, ᱡᱚᱢ ᱵᱟᱲᱟ ᱛᱮᱦᱚᱸ, ᱛᱩᱯᱩ ᱵᱟᱲᱟ ᱛᱮᱦᱚᱸ ᱟᱹᱰᱤ ᱜᱮ ᱫᱮᱨᱤᱭᱮᱱᱟ᱾ ᱛᱚ ᱚᱱᱟ ᱠᱷᱟᱹᱛᱤᱨ ᱟᱨ ᱢᱩᱰ ᱦᱚᱸ ᱵᱟᱝ ᱛᱟᱦᱮᱸ ᱞᱮᱱ ᱛᱤᱧᱟᱹ ᱩᱱ ᱥᱚᱢᱚᱭ ᱵᱷᱤᱰᱤᱭᱳ ᱠᱚᱨᱟᱣ ᱨᱮᱱᱟᱜ᱾ ᱛᱚ ᱱᱚᱜᱼᱚᱭ ᱛᱟᱨᱟᱥᱤᱧ ᱵᱮᱲᱟ ᱟᱨᱚᱧ ᱧᱟᱯᱟᱢ ᱠᱟᱱᱟ ᱟᱯᱮ ᱠᱚ ᱥᱟᱞᱟᱜ᱾ ᱟᱨ ᱨᱮᱰᱤ ᱠᱟᱱᱟᱞᱤᱧ, ᱛᱚ ᱵᱟᱹᱵᱩ ᱛᱟᱹᱞᱤᱧ ᱠᱟᱹᱴᱤᱡ ᱵᱟᱡᱟᱨ ᱞᱤᱧ ᱪᱟᱞᱟᱜ ᱞᱟᱹᱜᱤᱫᱼᱟ᱾ ᱛᱚ ᱵᱟᱹᱵᱩ ᱟᱡ ᱵᱟ ᱫᱚ ᱠᱤᱪᱷᱩ ᱠᱷᱚᱱ ᱞᱟᱦᱟ ᱜᱮ ᱩᱰᱩᱝ ᱱᱟᱭ, ᱟᱨᱦᱚᱸ ᱠᱤᱪᱷᱩ ᱵᱟᱡᱟᱨ ᱛᱮᱱᱟᱜ ᱵᱟᱹᱠᱤ ᱢᱮᱱᱟᱜ ᱜᱮᱭᱟ, ᱟᱨ ᱚᱱᱟ ᱫᱚ ᱱᱤᱛᱚᱜ ᱞᱤᱧ ᱟᱹᱜᱩ ᱛᱟᱨᱟᱭ ᱞᱟᱹᱜᱤᱫᱼᱟ᱾ ᱛᱚ ᱱᱤᱛᱚᱜ ᱞᱤᱧ ᱪᱟᱞᱟᱜ ᱞᱟᱹᱜᱤᱫᱼᱟ᱾ ᱟᱨ ᱪᱚᱞᱚ ᱛᱚᱵᱮ ᱵᱟᱡᱟᱨ ᱵᱚᱱ ᱨᱩᱣᱟᱹᱲ ᱦᱮᱡ ᱞᱮᱱ ᱜᱮ᱾ ᱛᱚ ᱪᱮᱫ ᱠᱚ ᱦᱟᱛᱟᱣ ᱦᱩᱭᱩᱜ ᱠᱟᱱᱟ ᱦᱟᱸᱜ, ᱵᱮᱥᱤ ᱠᱤᱪᱷᱩ ᱫᱚ ᱪᱮᱫ ᱦᱚᱸ ᱵᱟᱝ, ᱢᱟᱱᱮ ᱚᱲᱟᱜ ᱠᱚᱨᱮᱱᱟᱜ ᱜᱮ ᱟᱨᱠᱤ, ᱠᱤᱪᱷᱩ ᱪᱟᱵᱟ ᱟᱠᱟᱱᱟ ᱛᱚ, ᱟᱹᱰᱤ ᱫᱤᱱ ᱠᱷᱚᱱᱟᱜ ᱥᱮᱨᱚᱠᱚᱢ ᱵᱟᱡᱟᱨ ᱜᱮ ᱵᱟᱝ ᱦᱩᱭ ᱠᱟᱱᱟ᱾ ᱵᱮᱴᱟ, ᱡᱩᱛᱟᱹᱢ ᱦᱚᱨᱚᱜ ᱠᱮᱫ ᱛᱟᱢᱟ? ᱦᱮᱸ ᱥᱳᱱᱟ, ᱡᱩᱛᱟᱹᱢ ᱦᱚᱨᱚᱜ ᱠᱮᱫᱟ? ᱡᱩᱛᱟᱹ ᱦᱚᱨᱚᱜ ᱢᱮ᱾ ᱟᱨ ᱱᱤᱛᱚᱜ ᱟᱹᱰᱤ ᱪᱮᱦᱨᱟ ᱦᱚᱭ ᱫᱟᱭ ᱵᱟᱭᱨᱮ ᱫᱚ᱾ ᱛᱚ ᱨᱩᱢ ᱵᱷᱤᱛᱤᱨ ᱨᱮ ᱮᱛᱚ ᱯᱷᱟᱞᱛᱩ ᱵᱩᱡᱷᱟᱹᱜ ᱠᱟᱱᱟ ᱥᱮ, ᱯᱩᱨᱟᱹ ᱜᱚᱨᱚᱢ, ᱯᱩᱨᱟᱹ ᱢᱤᱫ ᱜᱷᱟᱹᱲᱤᱡ ᱛᱮᱜᱮᱢ ᱩᱫᱽᱜᱟᱹᱨ ᱪᱟᱵᱟᱜᱼᱟ ᱱᱮᱛᱟᱨ ᱫᱤᱱ ᱫᱚ᱾ ᱦᱚᱨᱚᱜ ᱢᱮ ᱪᱚ᱾ ᱛᱚ ᱪᱚᱞᱚ ᱛᱚᱵᱮ ᱪᱟᱞᱟᱣ ᱦᱩᱭ ᱞᱮᱱ ᱜᱮ ᱵᱟᱡᱟᱨ ᱥᱮᱫ᱾ ᱛᱟᱺᱜᱤ ᱠᱟᱜ ᱢᱤᱭᱟᱹᱧ ᱛᱚ, ᱢᱟ ᱡᱩᱛᱟᱹ ᱦᱚᱨᱚᱜ ᱞᱮᱢ᱾ সবাই দেখে নেবে। আর ইয়ে দিয়ে দাও, ওই বডি অয়েলটা একটা দিয়ে দাও তো। 134। ᱚᱠᱚᱭ ᱦᱮᱡ? ᱞᱟ, ᱯᱚᱭᱥᱟ ᱞᱟ᱾ ᱛᱚ ᱱᱚᱜᱼᱚᱭ ᱵᱟᱡᱟᱨ ᱠᱷᱚᱱᱟᱜ ᱨᱩᱣᱟᱹᱲ ᱦᱮᱡ ᱦᱩᱭᱱᱟ ᱟᱨ ᱮᱢᱚᱱ ᱜᱚᱨᱚᱢ ᱵᱩᱡᱷᱟᱹᱜ ᱠᱟᱱᱟ ᱥᱮ, ᱯᱩᱨᱟᱹ ᱧᱮᱞᱮᱧ ᱠᱟᱱ ᱜᱮ ᱩᱫᱽᱜᱟᱹᱨ ᱛᱤᱧ ᱞᱚᱦᱚᱫ ᱪᱟᱵᱟ ᱟᱠᱟᱱᱟ᱾ ᱛᱚ ᱱᱚᱜᱼᱚᱭ ᱯᱩᱨᱟᱹ ᱵᱮᱜᱽ ᱵᱷᱚᱨᱛᱤ ᱵᱟᱡᱟᱨ ᱦᱩᱭ ᱠᱟᱱᱟ, ᱪᱮᱫᱟᱜ ᱥᱮ ᱩᱱᱟᱹᱜ ᱠᱤᱪᱷᱩ ᱜᱮ ᱵᱟᱝ ᱛᱟᱦᱮᱸ ᱠᱟᱱᱟ, ᱡᱚᱛᱚ ᱪᱟᱵᱟ ᱞᱮᱱ ᱛᱟᱞᱮᱭᱟ ᱵᱟᱡᱟᱨ᱾ ᱟᱨ ᱡᱚᱱᱚᱜ ᱠᱚᱦᱚᱸ ᱵᱟᱝ ᱛᱟᱦᱮᱸ ᱠᱟᱱ ᱛᱤᱧᱟᱹ, ᱡᱚᱱᱚᱜ ᱠᱚᱦᱚᱸᱧ ᱦᱟᱛᱟᱣ ᱟᱹᱜᱩ ᱠᱟᱜᱼᱟ᱾ ᱟᱹᱰᱤ ᱠᱤᱪᱷᱩ ᱜᱮ ᱵᱟᱡᱟᱨ ᱟᱹᱜᱩ ᱦᱩᱭ ᱠᱟᱱᱟ ᱟᱨᱠᱤ, ᱥᱟᱢᱟᱱ ᱠᱚ᱾ ᱱᱚᱜᱼᱚᱭ ᱧᱮᱞ ᱫᱟᱲᱮᱭᱟᱜ ᱠᱟᱱ ᱯᱮ, ᱥᱩᱱᱩᱢ, ᱥᱟᱵᱚᱱ, ᱡᱷᱚᱛᱚ ᱢᱚᱥᱞᱟ ᱯᱟᱹᱛᱤ ᱡᱷᱚᱛᱚ ᱢᱮᱱᱟᱜᱼᱟ ᱱᱚᱣᱟ ᱵᱷᱤᱛᱤᱨ ᱨᱮ, ᱪᱟ ᱪᱤᱱᱤ ᱠᱚ ᱡᱷᱚᱛᱚ᱾ ᱠᱟᱹᱴᱤᱡ ᱠᱟᱹᱴᱤᱡ ᱡᱷᱚᱛᱚ ᱜᱮ ᱛᱟᱦᱮᱸ ᱠᱟᱱᱟ, ᱛᱚ ᱚᱱᱟ ᱠᱷᱟᱹᱛᱤᱨ ᱤᱧ ᱢᱚᱱᱮ ᱠᱤᱫᱟᱹᱧ ᱛᱮᱦᱮᱧ ᱫᱚ ᱵᱟᱡᱟᱨ ᱟᱹᱜᱩ ᱦᱩᱭ ᱞᱮᱱ ᱜᱮ ᱰᱷᱮᱨ ᱰᱷᱮᱨ, ᱪᱮᱫᱟᱜ ᱥᱮ ᱫᱤᱱ ᱠᱤ ᱟᱨ ᱥᱚᱢᱚᱭᱚᱜ ᱟᱹᱧ, ᱛᱚ ᱫᱤᱱ ᱫᱚ ᱵᱟᱡᱟᱨ ᱨᱮᱱᱟᱜ ᱥᱚᱢᱚᱭ ᱵᱟᱝ ᱛᱟᱦᱮᱱᱟ, ᱛᱚ ᱚᱱᱟ ᱠᱷᱟᱹᱛᱤᱨ ᱜᱮ᱾ ᱛᱚ ᱵᱟᱡᱟᱨ ᱦᱩᱭᱱᱟ ᱟᱨ ᱱᱩᱠᱤᱱ ᱫᱚᱠᱤᱱ ᱡᱚᱢ ᱫᱟ᱾ ᱛᱚ ᱥᱤᱸᱜᱟᱲᱟᱧ ᱟᱹᱜᱩ ᱠᱟᱫᱟ ᱞᱚᱞᱚ ᱞᱚᱞᱚ, ᱟᱨ ᱵᱟᱹᱵᱩ ᱞᱟᱹᱜᱤᱫ ᱫᱚ ᱫᱳᱭ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮ ᱛᱟᱦᱮᱸ ᱠᱟᱱᱟ᱾ ᱟᱨ ᱚᱠᱚᱭ ᱠᱚ ᱱᱚᱣᱟ ᱪᱮᱱᱮᱞ ᱨᱮ ᱯᱳᱭᱞᱳ ᱯᱮ ᱵᱚᱞᱚᱱ ᱠᱟᱱ ᱫᱚ, ᱯᱞᱤᱡ ᱥᱟᱵᱥᱠᱨᱟᱭᱤᱵ ᱠᱟᱛᱮ ᱥᱟᱶᱨᱮ ᱛᱟᱦᱮᱱ ᱛᱟᱵᱚᱱ ᱯᱮ, ᱟᱨ ᱯᱟᱥᱮ ᱛᱟᱠᱟᱭ ᱵᱮᱞ ᱟᱭᱠᱚᱱ ᱦᱚᱸ ᱫᱟᱵᱟᱣ ᱛᱟᱵᱚᱱ ᱯᱮ᱾ ᱟᱨ ᱵᱷᱤᱰᱤᱭᱳ ᱡᱩᱫᱤ ᱯᱮ ᱠᱩᱥᱤ ᱠᱟᱱ ᱠᱷᱟᱱ, ᱞᱟᱭᱤᱠ, ᱥᱮᱭᱟᱨ, ᱠᱚᱢᱮᱱᱴ ᱛᱟᱵᱚᱱ ᱯᱮ ᱚᱵᱚᱥᱥᱳᱭ᱾ ᱟᱨ ᱢᱟ ᱛᱚᱵᱮ ᱛᱮᱦᱮᱧ ᱫᱚ ᱱᱚᱝᱠᱟ ᱜᱮ, ᱛᱚ ᱯᱚᱨᱮ ᱵᱷᱤᱰᱤᱭᱳ ᱨᱮ ᱟᱨᱦᱚᱸ ᱵᱚᱱ ᱧᱟᱯᱟᱢᱟ᱾ ᱛᱚ ᱴᱟᱴᱟ, ᱡᱚᱛᱚ ᱦᱚᱲ ᱜᱮ ᱵᱷᱟᱜᱮ ᱜᱮ ᱛᱟᱦᱮᱱ ᱛᱟᱵᱚᱱ᱾